ᱦᱟᱭ ᱫᱳᱥᱛᱳ, ᱥᱮᱛᱟᱜ ᱜᱩᱰ ᱢᱚᱨᱱᱤᱝ᱾ ᱪᱮᱫ ᱞᱮᱠᱟ ᱦᱮᱱᱟᱜ ᱵᱟᱲᱟ ᱯᱮᱭᱟ ᱡᱚᱛᱚ ᱦᱚᱲ ᱜᱮ? ᱟᱥᱟ ᱠᱚᱨᱮ ᱢᱚᱡᱽ ᱜᱮ ᱦᱮᱱᱟᱜ ᱯᱮᱭᱟ᱾ ᱟᱨ ᱛᱮᱦᱮᱧᱟᱜ ᱟᱯᱮ ᱡᱚᱛᱚ ᱠᱚ ᱱᱤᱭᱟᱹ ᱛᱮᱦᱮᱧᱟᱜ ᱱᱤᱭᱩ ᱵᱞᱚᱜ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱠᱮᱵᱚᱞ ᱛᱤᱱᱟᱹᱜ ᱵᱟᱡᱟᱜ ᱠᱟᱱᱟ? 6ᱴᱟ ᱵᱟᱡᱟᱜ ᱠᱟᱱᱟ᱾ ᱟᱨ ᱱᱤᱛᱚᱜ ᱫᱚ ᱦᱤᱱᱟᱹᱧᱟ ᱱᱚᱜᱼᱚᱭ ᱫᱟᱠᱟ ᱚᱲᱟᱜ ᱨᱮ᱾ ᱟᱫᱚ ᱪᱮᱫ ᱡᱚᱢ ᱦᱩᱭᱩᱜᱼᱟ, ᱚᱱᱟ ᱟᱭᱳᱡᱚᱱ ᱦᱩᱭᱩᱜ ᱠᱟᱱᱟ ᱵᱚᱞᱮ᱾ ᱡᱚᱢᱟᱜ ᱦᱩᱭᱩᱜ ᱠᱟᱱᱟ, ᱥᱟᱯᱷᱟ ᱦᱩᱭᱩᱜ ᱠᱟᱱᱟ᱾ ᱚᱠᱟᱴᱟᱜ ᱤᱧ ᱡᱚᱢᱟ ᱚᱱᱠᱟ ᱟᱨᱠᱤ᱾ ᱪᱮᱫ ᱮᱢ ᱡᱚᱢᱟ? ᱡᱚᱢ ᱠᱟᱛᱮ ᱯᱷᱟᱭᱫᱟ ᱵᱟᱹᱱᱩᱜᱼᱟ᱾ ᱟᱨ ᱦᱟᱹᱱᱤ ᱢᱟ ᱦᱟᱱᱮ ᱪᱮᱫ ᱮᱢ ᱡᱚᱢᱟ, ᱦᱟᱱᱮ ᱦᱟᱹᱱᱤ ᱪᱮᱫ ᱮ ᱜᱷᱟᱥᱟᱣ ᱢᱟᱸᱡᱟᱣᱮᱫ ᱠᱟᱱᱟ, ᱜᱷᱟᱥᱟᱣ ᱢᱟᱸᱡᱟᱣᱮᱫ ᱛᱟᱭᱟ ᱦᱟᱹᱱᱤ᱾ ᱜᱩᱰ ᱢᱚᱨᱱᱤᱝ ᱡᱚᱛᱚ ᱦᱚᱲ᱾ ᱪᱮᱫ ᱞᱮᱠᱟ ᱢᱮᱱᱟᱜ ᱯᱮᱭᱟ? ᱢᱚᱡᱽ ᱜᱮ ᱢᱮᱱᱟᱜ ᱯᱮᱭᱟ? ᱟᱥᱟ ᱠᱚᱨᱤ ᱤᱧ ᱦᱚᱸ ᱟᱹᱰᱤ ᱢᱚᱡᱽ ᱜᱮ ᱢᱤᱱᱟᱹᱧᱟ᱾ ᱠᱟᱹᱢᱤ ᱦᱩᱭᱩᱜ ᱠᱟᱱᱟ, ᱠᱟᱹᱢᱤ ᱛᱷᱚᱲᱟ ᱜᱟᱱ᱾ ᱥᱤᱛᱩᱝ ᱟᱹᱰᱤ ᱟᱸᱴ ᱤᱭᱟᱹᱜ ᱠᱟᱱᱟ᱾ ᱟᱫᱚ ᱚᱱᱟᱛᱮ ᱟᱭᱢᱟ ᱫᱤᱱ ᱵᱟᱫ ᱛᱮᱦᱮᱧ ᱫᱚ ᱥᱮᱛᱟᱜ ᱨᱮ ᱵᱞᱚᱜ ᱵᱷᱤᱰᱤᱭᱳ ᱞᱤᱧ ᱟᱨᱟᱢᱵᱚ ᱠᱟᱫᱟ᱾ ᱟᱨ ᱡᱚᱛᱚ ᱦᱚᱲ ᱠᱚᱜᱮ ᱧᱮᱞ ᱛᱟᱵᱚᱱ ᱯᱮ ᱵᱞᱚᱜ ᱵᱷᱤᱰᱤᱭᱳ ᱪᱮᱫ ᱞᱮᱠᱟ ᱦᱩᱭᱩᱜ ᱠᱟᱱᱟ, ᱟᱨ ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱛᱤᱱᱟᱹᱜ ᱫᱤᱱ ᱠᱷᱚᱡ ᱫᱚ ᱥᱟᱯᱷᱟ ᱵᱟᱹᱱᱩᱜᱼᱟ, ᱟᱫᱚ ᱚᱱᱟᱛᱮ ᱥᱟᱯᱷᱟᱭᱮᱫᱟ ᱩᱱᱤ᱾ ᱟᱞᱮ ᱤᱭᱟᱹ, ᱫᱟᱹᱞ ᱤᱭᱟᱹᱜ ᱠᱟᱱᱟ᱾ ᱫᱟᱹᱞ ᱤᱭᱟᱹᱜ ᱠᱟᱱᱟ, ᱫᱟᱹᱞ᱾ ᱟᱫᱚ ᱚᱱᱟ ᱥᱟᱯᱷᱟ ᱠᱟᱛᱮ ᱪᱮᱫ ᱮ ᱵᱮᱱᱟᱣᱟ? ᱟᱫᱚ ᱟᱡ ᱮ ᱡᱚᱢᱟ, ᱟᱨ ᱤᱧ ᱫᱚ ᱠᱷᱟᱹᱡᱟᱹᱲᱤᱧ ᱡᱚᱢ ᱞᱟᱹᱜᱤᱫ ᱱᱤᱛᱚᱜ᱾ ᱡᱚᱢᱟᱹᱧ᱾ ᱟᱨ ᱵᱟᱹᱵᱩ ᱫᱚ ᱚᱠᱟ ᱥᱮᱫ ᱪᱚᱝ ᱮ ᱪᱟᱞᱟᱣ ᱠᱟᱱᱟ, ᱵᱟᱨᱦᱮ ᱥᱮᱫ ᱜᱟᱛᱮᱜ᱾ ᱟᱹᱰᱤ ᱠᱟᱹᱢᱤ ᱵᱮᱥᱛᱚ ᱠᱟᱱᱟ ᱦᱟᱹᱱᱤ᱾ ᱚᱱᱠᱟ ᱦᱟᱴ ᱵᱟᱴ, ᱦᱟᱴ ᱵᱟᱴ ᱮ ᱠᱟᱹᱢᱤᱭᱮᱫᱟ ᱚᱱᱠᱟ ᱥᱮᱛᱟᱜ ᱵᱮᱞᱟ ᱨᱮ᱾ ᱦᱳᱭ, ᱥᱮᱛᱟᱜ ᱵᱮᱞᱟ ᱨᱮᱭᱟᱜ ᱛᱮᱦᱮᱧᱟᱜ ᱡᱚᱢᱟᱜ ᱛᱤᱧ ᱫᱚ ᱠᱷᱟᱹᱡᱟᱹᱲᱤ ᱢᱮᱱᱟᱜᱼᱟ᱾ ᱟᱨ ᱩᱱᱤ ᱫᱚ ᱦᱟᱱᱮ ᱤᱭᱟᱹᱭ ᱥᱟᱯᱷᱟᱭᱮᱫᱟ, ᱪᱩᱞᱦᱟᱹ, ᱜᱮᱥ ᱨᱮᱭᱟᱜ ᱚᱱᱟ ᱢᱟᱹᱭᱞᱟᱹ ᱧᱚᱜ ᱠᱟᱱᱟ᱾ ᱟᱫᱚ ᱚᱱᱟ ᱤᱭᱟᱹ ᱠᱟᱛᱮ ᱩᱱᱤ ᱫᱚ ᱪᱮᱫ ᱮ ᱵᱮᱱᱟᱣᱟ, ᱛᱟᱨᱯᱚᱨᱮ ᱡᱚᱢᱟ᱾ ᱟᱫᱚ ᱤᱧ ᱫᱚ ᱚᱱᱟᱛᱤᱧ ᱡᱚᱢ ᱞᱟᱦᱟᱭᱟ᱾ ᱴᱷᱤᱠ ᱜᱮᱭᱟ, ᱡᱚᱢ ᱠᱟᱜ ᱞᱮᱜᱤᱧ᱾ ᱮᱭ ᱛᱚ ᱠᱷᱟᱹᱡᱟᱹᱲᱤ ᱡᱚᱢ ᱦᱩᱭᱱᱟ᱾ ᱠᱷᱟᱹᱡᱟᱹᱲᱤ ᱡᱚᱢ ᱠᱟᱛᱮ ᱩᱱᱤ ᱵᱟᱹᱵᱩ ᱠᱮᱵᱚᱞ ᱡᱚᱢ ᱵᱷᱟᱜᱟᱣ ᱠᱟᱛᱮ ᱦᱮᱡ ᱮᱱᱟ᱾ ᱮᱭ ᱡᱮ ᱵᱮᱴᱟ, ᱜᱩᱰ ᱢᱚᱨᱱᱤᱝ ᱵᱚᱞᱚ ᱛᱚ᱾ ᱡᱟᱸᱜᱟ ᱛᱩᱞᱟᱹᱣ ᱢᱮ᱾ Good morning. ᱦᱮᱸ, ᱵᱚᱞᱚ᱾ Good morning. ᱦᱮᱸ᱾ ᱵᱟᱨᱦᱮ ᱛᱟᱦᱮᱸ ᱠᱟᱱᱟ, ᱦᱮᱡ ᱮᱱᱟ ᱱᱤᱛ ᱜᱮ᱾ ᱩᱱᱤ ᱢᱤᱫᱴᱮᱡ Good morning. ᱱᱟᱭᱠᱟ᱾ ᱟᱨ ᱨᱚᱲ ᱢᱮ᱾ ᱱᱟᱭᱠᱟ᱾ ᱞᱟᱡᱟᱣ᱾ ᱦᱮᱸ᱾ ᱢᱤᱫᱴᱮᱡ ᱱᱟᱭᱠᱟ᱾ ᱚᱠᱚᱭ ᱠᱟᱱᱟ ᱢᱤᱫᱴᱟᱝ? ᱱᱟᱭᱠᱟ, ᱱᱟᱭᱠᱟ᱾ ᱱᱟᱭᱤᱠᱟ ᱠᱟᱱᱟ, ᱱᱟᱭᱤᱠᱟ᱾ ᱱᱟᱭᱚᱠ, ᱱᱟᱭᱤᱠᱟ᱾ ᱟᱯᱠᱟᱢᱤᱝ ᱱᱟᱭᱤᱠᱟ᱾ ᱟᱨ ᱦᱟᱹᱱᱤ ᱫᱤᱫᱤᱢᱩᱱᱤ ᱫᱚ ᱡᱚᱜ ᱮᱫ ᱛᱟᱞᱮᱭᱟ᱾ ᱫᱤᱫᱤᱢᱩᱱᱤ ᱡᱚᱜ ᱮᱫᱟ, ᱫᱤᱫᱤᱢᱩᱱᱤ᱾ ᱡᱚᱜ ᱥᱟᱯᱷᱟᱭ ᱫᱟᱭ, ᱡᱚᱜ᱾ ᱟᱞᱚ ᱵᱮᱴᱟ᱾ ᱢᱚᱨᱱᱤᱝ᱾ ᱚᱲᱟᱜ ᱢᱟᱹᱭᱞᱟᱹ ᱠᱚ ᱵᱟᱰᱟᱭᱟ᱾ ᱱᱮᱦᱟᱨ ᱥᱮ ᱡᱚᱜ ᱢᱮ ᱥᱟᱨᱟᱠᱷᱚᱱ᱾ ᱦᱮᱸ, ᱟᱞᱮ ᱢᱟ ᱠᱷᱟᱹᱞᱤ ᱞᱮ ᱢᱟᱹᱭᱞᱟᱹᱭ᱾ ᱟᱨ ᱟᱢ ᱢᱟ ᱠᱷᱟᱹᱞᱤᱢ ᱡᱚᱜ᱾ ᱤᱧ ᱫᱚ ᱠᱷᱟᱹᱞᱤᱧ ᱡᱚᱜᱟ, ᱠᱷᱟᱹᱞᱤ ᱢᱟᱹᱭᱞᱟᱹᱭ᱾ ᱦᱮᱸ᱾ ᱤᱧ ᱡᱚᱜᱟ ᱵᱚᱞᱮ᱾ ᱦᱟᱱᱟ ᱦᱟᱱᱟ ᱥᱟᱠᱟᱢ ᱠᱚ ᱥᱤᱜ ᱟᱹᱜᱩᱭ ᱢᱮᱥᱮ ᱵᱟᱹᱵᱩ, ᱟᱨ ᱱᱤᱭᱟᱹ ᱠᱚᱞᱟᱝ ᱪᱷᱤᱴᱠᱟᱹᱣᱟ᱾ ᱦᱳᱭ᱾ ᱪᱤᱞᱤ ᱠᱟᱱᱟᱭ ᱵᱮᱴᱟ? ᱪᱷᱳᱴᱳ ᱫᱤᱫᱤ᱾ ᱪᱷᱳᱴᱳ ᱫᱤᱫᱤ᱾ এই তো এখানে। ᱰᱮᱰᱤ, ᱰᱮᱰᱤ, ᱰᱮᱰᱤ ᱫᱚ ᱵᱟᱝ᱾ ছোট্ট ড্যাডি, ছোট্ট ব্ল্যাক। ᱪᱷᱳᱴᱳ ᱠᱮᱰᱤ᱾ ছোট্ট দিদি, ছোট্ট দিদি। ᱟᱫᱚ ᱛᱮᱦᱮᱧ ᱫᱚ ᱢᱤᱥᱚᱱ ᱨᱮ ᱤᱭᱟᱹ ᱢᱮᱱᱟᱜᱼᱟ, ᱜᱤᱨᱡᱟᱹ ᱢᱮᱱᱟᱜᱼᱟ᱾ ᱥᱠᱩᱞ ᱚᱲᱟᱜ ᱟᱥᱤᱨᱵᱟᱫᱽ᱾ ᱪᱟᱞᱟᱜ ᱟᱞᱮ ᱚᱸᱰᱮ ᱜᱮ ᱱᱟᱦᱟᱜ, ᱟᱫᱚ 9ᱴᱟ ᱨᱮᱜᱮ᱾ ᱚᱱᱟ ᱤᱭᱟᱹᱛᱮ᱾ ᱥᱟᱭᱠᱮᱞ ᱛᱮ᱾ ᱪᱮᱫ ᱛᱮ ᱵᱮᱴᱟ? ᱥᱟᱭᱠᱮᱞ ᱛᱮ, ᱥᱟᱭᱠᱮᱞ ᱛᱮ᱾ ᱥᱟᱭᱠᱮᱞ ᱛᱮ? ᱩᱱᱤ ᱫᱚ ᱥᱟᱭᱠᱮᱞ ᱛᱮᱜᱮ ᱛᱟᱭ ᱪᱟᱞᱟᱜᱼᱟ, ᱥᱟᱭᱠᱮᱞ ᱛᱮ᱾ ᱟᱨ ᱫᱟᱠᱟ ᱪᱚᱸᱫᱟᱭ ᱦᱩᱭᱩᱜᱼᱟ, ᱫᱟᱠᱟ ᱪᱚᱸᱫᱟ ᱵᱟᱲᱟ ᱠᱟᱛᱮ ᱱᱟᱦᱟᱜ ᱪᱟᱞᱟᱜ ᱦᱩᱭᱩᱜᱼᱟ᱾ ᱫᱤᱫᱤᱢᱩᱱᱤ ᱪᱚᱸᱫᱟᱭ ᱛᱟᱞᱮᱭᱟ, ᱠᱮᱵᱚᱞᱮ ᱡᱚᱜ ᱜᱤᱰᱤᱭᱮᱫᱟ᱾ ᱛᱟᱯᱚᱨᱮ ᱱᱟᱦᱟᱜ᱾ ᱱᱤᱛᱚᱜ ᱤᱧ ᱢᱟ ᱠᱷᱟᱹᱡᱟᱹᱲᱤᱧ ᱡᱚᱢ ᱵᱤᱭᱮᱱ, ᱟᱫᱚ ᱱᱤᱛᱚᱜ ᱟᱨᱦᱚᱸ ᱡᱚᱢ ᱦᱩᱭᱩᱜᱼᱟ᱾ ᱚᱱᱟ ᱞᱟᱹᱜᱤᱫ ᱛᱮ ᱟᱞᱮᱨᱮᱱ ᱢᱮᱰᱟᱢ ᱜᱮ ᱪᱮᱫ ᱮ ᱵᱮᱱᱟᱣ ᱠᱟᱫᱟ, ᱚᱱᱟ ᱵᱚᱱ ᱧᱮᱞᱟ᱾ ये देखो, अरे बाप रे, इधर से देखिए ना। ᱵᱨᱮᱠᱯᱷᱟᱥᱴ᱾ ᱱᱚᱜᱼᱚᱭ ᱛᱮᱦᱮᱧᱟᱜ ᱵᱨᱮᱠᱯᱷᱟᱥᱴ᱾ ᱚᱠᱚᱭ ᱵᱮᱱᱟᱣ ᱠᱟᱫᱟ ᱛᱮᱦᱮᱧ? ᱤᱧ ᱵᱮᱱᱟᱣ ᱠᱟᱫᱟ᱾ ᱵᱨᱮᱠᱯᱷᱟᱥᱴ᱾ ᱵᱟᱵᱟ ᱜᱚ᱾ ᱱᱚᱜᱼᱚᱭ, ᱥᱟᱵ ᱯᱮ ᱡᱚᱛᱚ ᱦᱚᱲ᱾ ᱮ ᱛᱳᱢᱟᱨ᱾ ᱮ ᱡᱮ, ᱱᱤᱢᱠᱤ, ᱱᱤᱢᱠᱤᱧ ᱵᱮᱱᱟᱣ ᱞᱮᱫᱟ ᱦᱚᱞᱟᱱᱚᱜ, ᱢᱚᱭᱫᱟ ᱛᱟᱦᱮᱸ ᱠᱟᱱᱟ ᱚᱱᱟᱛᱮ᱾ এটা তোমার। গরম নাকি রে ওটা? গরম আছে। না, না। ᱱᱤᱭᱟᱹ ᱫᱚ ᱱᱤᱢᱠᱤ ᱟᱨ ᱱᱤᱭᱟᱹ ᱫᱚ ᱪᱮᱫ ᱠᱟᱱᱟ? ᱢᱮᱜᱤ᱾ ᱱᱩᱰᱞᱥ᱾ ᱣᱟᱣ᱾ ᱟᱫᱚ ᱱᱤᱛᱚᱜᱟᱜ ᱱᱤᱭᱟᱹ ᱠᱟᱱᱟ ᱱᱟᱥᱛᱟ᱾ ᱴᱷᱤᱠ ᱜᱮᱭᱟ᱾ ᱡᱚᱢ ᱠᱟᱜ ᱜᱮᱞᱮ ᱦᱟᱯᱳᱭ ᱟᱫᱚ᱾ ᱡᱚᱢ ᱠᱟᱜ ᱞᱮᱜᱮ ᱞᱮ ᱛᱟᱦᱚᱞᱮ᱾ ᱠᱷᱟᱣᱟ ᱫᱟᱣᱟ ᱦᱳᱠ᱾ ᱛᱟᱯᱚᱨᱮ ᱡᱚᱢ ᱠᱟᱛᱮ ᱫᱚ ᱡᱚᱢ ᱢᱮ, ᱡᱚᱢ ᱢᱮ᱾ ᱞᱟᱦᱟ ᱥᱮᱫ ᱱᱟᱦᱟᱜ, ᱞᱟᱦᱟ ᱥᱮᱫ ᱵᱚᱱ ᱧᱮᱞᱟ ᱱᱟᱦᱟᱜ ᱚᱱᱟ ᱫᱚ ᱪᱮᱫ ᱦᱩᱭᱩᱜᱼᱟ᱾ ᱴᱷᱤᱠ ᱜᱮᱭᱟ᱾ ᱱᱚᱜᱼᱚᱭ ᱞᱮ ᱥᱟᱯᱲᱟᱣᱱᱟ, ᱜᱤᱨᱡᱟᱹ ᱞᱮ ᱪᱟᱞᱟᱜ ᱞᱟᱹᱜᱤᱫ ᱡᱚᱛᱚ ᱦᱚᱲ᱾ ᱱᱚᱜᱼᱚᱭ ᱢᱤᱫᱴᱮᱱ ᱱᱟᱭᱠᱮ, ᱯᱩᱨᱟᱹ ᱠᱚᱭ ᱵᱚᱱ ᱛᱮ᱾ ᱩᱱᱤ ᱥᱟᱯᱲᱟᱜ ᱠᱟᱱᱟ᱾ ᱦᱟᱹᱱᱤ, ᱦᱟᱹᱱᱤ, ᱦᱟᱭ᱾ ᱦᱟᱹᱱᱤ ᱵᱩᱱᱩ ᱟᱨ ᱵᱟᱹᱵᱩ ᱟᱨ ᱟᱞᱮ ᱪᱟᱨ ᱡᱚᱱ ᱞᱮ ᱪᱟᱞᱟᱜ ᱠᱟᱱᱟ᱾ ᱠᱚᱭ ᱠᱚ ᱟᱢ ᱦᱚᱸ ᱞᱟᱹᱜᱤᱫ ᱟᱹᱨᱥᱤ ᱢᱮ᱾ ᱟᱨ ᱟᱹᱨᱥᱤ ᱞᱟᱸᱜᱟ ᱪᱟᱵᱟᱭᱮᱱᱟ᱾ ᱪᱟᱞᱟᱣ ᱞᱮᱱ ᱜᱮᱞᱮ, ᱛᱟᱨᱯᱚᱨ ᱱᱟᱜ ᱤᱧ ᱧᱮᱞ ᱦᱚᱪᱚᱭᱮᱫ ᱯᱮᱭᱟ ᱪᱮᱫ ᱞᱮᱠᱟ ᱥᱠᱩᱞ ᱠᱚ ᱵᱮᱱᱟᱣ ᱟᱠᱟᱫᱼᱟ᱾ ᱵᱤᱥᱚ ᱯᱮ ᱦᱤᱡᱩᱜᱼᱟ ᱛᱮᱦᱮᱧ᱾ ᱚᱱᱟ ᱞᱟᱹᱜᱤᱫ ᱪᱟᱞᱟᱜ ᱠᱟᱱᱟ᱾ ᱵᱨᱤᱦᱚᱥᱯᱚᱛᱤᱵᱟᱨ ᱠᱟᱱᱟ᱾ ᱦᱮᱸ, ᱦᱮᱸ᱾ আমার প্রিয় সিস্টার সুনিতা, Mother General of ESA Kolkata, অন্য সিস্টারগণ এবং আমার সন্তানেরা। বিশেষ অতিথি। বিশেষ অতিথি আমাদের মাঝে উপস্থিত আছেন। আর এই সুন্দর দিনে আমাদের আনন্দদান দেওয়ার জন্য আমাদের সবাইকে স্বাগতম জানাচ্ছি। স্বাগতম, স্বাগতম, স্বাগতম। সুন্দর সম্ভাষণের জন্য সিস্টার সুপ্রভাকে আমরা ᱱᱚᱜᱼᱚᱭ ᱥᱠᱩᱞ ᱤᱭᱟᱹ ᱫᱚ ᱦᱩᱭᱱᱟ, ᱟᱥᱤᱨᱵᱟᱫᱽ ᱦᱩᱭᱱᱟ᱾ ᱩᱱᱠᱩ ᱥᱟᱡᱟᱣ ᱥᱟᱯᱲᱟᱣ ᱠᱟᱫᱟ᱾ ᱱᱚᱜᱼᱚᱭ ᱥᱠᱩᱞ ᱱᱤᱭᱟᱹ ᱫᱚ ᱟᱥᱤᱨᱵᱟᱫᱽ ᱦᱩᱭᱱᱟ, ᱵᱤᱥᱚᱯ ᱮ ᱦᱮᱡ ᱠᱟᱱᱟ᱾ ᱟᱫᱚ ᱱᱤᱛᱚᱜ ᱫᱚ ᱠᱷᱟᱣᱟ ᱫᱟᱣᱟ ᱪᱮᱫ ᱟᱭᱳᱡᱚᱱ ᱦᱩᱭ ᱠᱟᱱᱟ, ᱚᱱᱟ ᱡᱚᱢ ᱦᱩᱭᱩᱜᱼᱟ᱾ ᱠᱤ ᱠᱷᱟᱵᱮ ᱨᱮ ᱵᱮᱴᱟ? ᱦᱟᱱᱮ ᱠᱚ ᱨᱚᱝ ᱠᱟᱫᱟ, ᱟᱹᱰᱤ ᱵᱟᱛᱨᱟ ᱥᱟᱡᱟᱣ ᱠᱟᱫᱟ ᱠᱚ, ᱥᱟᱯᱲᱟᱣ ᱠᱟᱜᱼᱟ ᱠᱚ ᱟᱹᱰᱤ ᱢᱚᱡᱽ ᱛᱮᱜᱮ᱾ ᱱᱚᱜᱼᱚᱭ ᱢᱤᱥᱟᱹ ᱠᱮᱫᱟ, ᱢᱤᱥᱟᱹ ᱪᱟᱵᱟᱭᱮᱱᱟ᱾ ᱱᱚᱜᱼᱚᱭ ᱥᱩᱨ ᱧᱚᱜ ᱪᱟᱞᱟᱣ ᱠᱟᱛᱮ ᱵᱮᱠ ᱠᱮᱢᱮᱨᱟ ᱛᱮᱧ ᱩᱫᱩᱜ ᱟᱯᱮ ᱠᱟᱱᱟ ᱦᱟᱸᱜ, ᱪᱮᱫ ᱞᱮᱠᱟ ᱧᱮᱞᱚᱜ ᱠᱟᱱᱟ᱾ ᱵᱟᱵᱟ᱾ ᱱᱚᱜᱼᱚᱭ ᱥᱠᱩᱞ ᱵᱮᱞᱩᱱ ᱠᱚᱠᱚ ᱴᱟᱸᱜᱟᱣ ᱠᱟᱫᱟ, ᱦᱟᱱᱮ ᱵᱤᱭᱩᱱ ᱵᱟᱵᱟ, ᱵᱤᱭᱩᱱ ᱠᱚ ᱴᱟᱸᱜᱟᱣ ᱠᱟᱫᱟ᱾ ᱵᱤᱭᱩᱱ ᱠᱚ ᱴᱟᱸᱜᱟᱣ ᱠᱟᱫᱟ, ᱵᱤᱭᱩᱱ ᱠᱚ᱾ ᱦᱮᱸ? ᱦᱟᱱᱮ ᱟᱢᱟᱰᱤ ᱵᱤᱭᱩᱱ᱾ ᱫᱩᱨ ᱛᱷᱮᱠᱮ ᱛᱚ ᱪᱷᱚᱵᱤ ᱛᱩᱞᱟᱣ᱾ ᱡᱚᱢ ᱨᱮᱭᱟᱜ ᱟᱭᱳᱡᱚᱱ ᱪᱟᱞᱟᱜ ᱠᱟᱱᱟ᱾ ᱢᱤᱥᱚᱱ ᱠᱷᱚᱡ ᱞᱮ ᱦᱮᱡ ᱮᱱᱟ, ᱦᱮᱡ ᱠᱟᱛᱮ ᱫᱟᱠᱟ, ᱢᱟᱱᱮ ᱚᱸᱰᱮ ᱜᱮ ᱫᱟᱠᱟ ᱠᱚ ᱮᱢ ᱮᱱᱟ, ᱠᱷᱤᱪᱲᱤ, ᱚᱱᱟ ᱞᱮ ᱡᱚᱢ ᱠᱮᱫᱟ᱾ ᱡᱚᱢ ᱠᱟᱛᱮ ᱦᱚᱸ ᱞᱮ ᱦᱮᱡ ᱮᱱᱟ, ᱵᱟᱹᱵᱩ ᱟᱹᱞᱤᱧ ᱫᱚᱞᱤᱧ ᱜᱤᱛᱤᱡ ᱟᱠᱟᱱ ᱛᱟᱦᱮᱱᱟ, ᱟᱫᱚ ᱞᱤᱧ ᱵᱮᱨᱮᱫ ᱮᱱᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱞᱚᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱟᱨ ᱪᱮᱫ ᱠᱚᱯᱮ ᱧᱮᱞ ᱠᱮᱫᱟ, ᱠᱚᱢᱮᱱᱴ ᱨᱮᱯᱮ ᱞᱟᱹᱭ ᱛᱟᱵᱚᱱᱟ, ᱴᱷᱤᱠ ᱜᱮᱭᱟ? ᱟᱨ ᱥᱠᱩᱞ ᱪᱮᱫ ᱠᱚᱯᱮ ᱧᱮᱞ ᱠᱮᱫᱟ? ᱥᱮᱱᱴ ᱢᱮᱨᱤᱥ ᱯᱨᱟᱭᱢᱟᱨᱤ ᱥᱠᱩᱞ ᱨᱮᱱᱟᱜ ᱧᱩᱛᱩᱢ, ᱢᱟᱱᱮ ᱟᱞᱮ ᱟᱹᱛᱩ ᱨᱮᱜᱮ ᱢᱮᱱᱟᱜᱼᱟ, ᱢᱤᱥᱚᱱ ᱨᱮ, ᱢᱤᱥᱚᱱᱟᱨᱤ ᱥᱠᱩᱞ ᱠᱟᱱᱟ ᱟᱨᱠᱤ᱾ ᱴᱷᱤᱠ ᱜᱮᱭᱟ, ᱛᱟᱦᱚᱞᱮ ᱢᱟ ᱛᱟᱦᱚᱞᱮ ᱚᱸᱰᱮ ᱜᱤᱧ ᱢᱩᱪᱟᱹᱫ ᱮᱫᱟ᱾ ᱴᱟᱴᱟ, ᱵᱟᱭ ᱵᱟᱭ᱾ ᱴᱟᱴᱟ ᱠᱚ, ᱴᱟᱴᱟ ᱠᱚ, ᱴᱟᱴᱟᱭ ᱢᱮ ᱢᱚᱡᱽ ᱛᱮ᱾ ᱴᱟᱴᱟ᱾ ᱢᱩᱱᱤᱝ ᱫᱚ ᱵᱟᱝ, ᱴᱟᱴᱟ᱾